ᱦᱮᱞᱳ ᱜᱟᱭᱮᱥ, ᱱᱚᱰᱮ ᱯᱮ ᱧᱮᱞ ᱧᱟᱢ ᱮᱫᱟ, ᱛᱤᱸᱜᱩ ᱦᱩᱭ ᱠᱟᱱᱟ ᱱᱚᱰᱮ ᱫᱚ᱾ ᱤᱧ ᱛᱟᱭᱚᱢ ᱨᱮᱯᱮ ᱧᱮᱞ ᱧᱟᱢ ᱮᱫᱟ, ᱦᱟᱱᱮ ᱯᱮ ᱧᱮᱞ ᱧᱟᱢ ᱮᱫᱟ, ᱦᱟᱱᱮ ᱤᱧ ᱛᱟᱭᱚᱢ ᱨᱮ ᱚᱱᱟ ᱫᱚ ᱵᱟᱦᱟ ᱫᱚᱠᱟᱱ ᱠᱟᱱᱟ, ᱵᱟᱦᱟ ᱫᱚᱠᱟᱱ ᱨᱮᱱᱟᱜ ᱥᱳ ᱠᱟᱱᱟ᱾ ᱟᱨ ᱱᱚᱰᱮ ᱫᱚ, ᱱᱚᱰᱮ ᱱᱚᱣᱟ ᱯᱚᱱᱟᱴ ᱯᱷᱟᱹᱲᱤ ᱨᱮᱧ ᱫᱩᱲᱩᱵ ᱠᱟᱱᱟ᱾ ᱟᱫᱚ ᱦᱚᱸᱜᱼᱚ ᱱᱚᱰᱮ ᱯᱮ ᱧᱮᱞ ᱧᱟᱢ ᱮᱫᱟ, ᱦᱚᱸᱜᱼᱚ ᱱᱚᱣᱟ ᱫᱚ ᱚᱸᱰᱮ ᱵᱳᱨᱤᱝ ᱠᱚ ᱛᱮᱭᱟᱨ ᱮᱫᱟ᱾ ᱱᱚᱣᱟ ᱵᱳᱨᱤᱝ ᱫᱚ ᱱᱚᱣᱟ ᱥᱚᱦᱚᱨ ᱨᱮᱱᱟᱜ ᱡᱟ ᱢᱟᱹᱭᱞᱟᱹ ᱛᱟᱦᱮᱱᱟ, ᱚᱱᱟ ᱢᱟᱹᱭᱞᱟᱹ ᱱᱚᱣᱟ ᱨᱮ ᱵᱚᱞᱚᱜᱼᱟ᱾ ᱚᱸᱰᱮ ᱯᱮ ᱧᱮᱞ ᱧᱟᱢ ᱮᱫᱟ, ᱨᱚᱰ ᱠᱚ ᱛᱚᱞ ᱠᱟᱜᱼᱟ ᱟᱨ ᱚᱸᱰᱮ ᱠᱚᱝᱠᱨᱤᱴ ᱠᱚ ᱰᱷᱟᱞᱟᱣ ᱠᱟᱜᱼᱟ ᱚᱱᱟ ᱟᱲᱮ ᱨᱮᱫᱚ᱾ ᱟᱨ ᱚᱱᱟ ᱟᱲᱮ ᱨᱮᱫᱚ ᱜᱟᱹᱰᱤ ᱜᱷᱚᱲᱟ ᱪᱟᱞᱟᱜ ᱠᱟᱱᱟ, ᱯᱮ ᱧᱮᱞ ᱧᱟᱢ ᱮᱫᱟ, ᱦᱟᱱᱮ ᱧᱮᱞ ᱯᱮ, ᱟᱭᱢᱟ ᱠᱤᱪᱷᱩ ᱜᱟᱹᱰᱤ ᱜᱷᱚᱲᱟ ᱪᱟᱞᱟᱜ ᱠᱟᱱᱟ᱾ ᱟᱨ ᱤᱧ ᱫᱚ ᱚᱸᱰᱮ ᱫᱚ ᱛᱤᱸᱜᱩ ᱥᱩᱨ ᱦᱩᱭᱩᱜ ᱠᱟᱱᱟ ᱵᱷᱤᱰᱤᱭᱳ ᱫᱚ ᱱᱚᱣᱟ ᱵᱟᱦᱟ ᱫᱚᱠᱟᱱ ᱥᱟᱢᱱᱮ ᱨᱮ, ᱤᱧ ᱛᱟᱨᱯᱚᱨᱮ ᱵᱟᱦᱟ ᱫᱚᱠᱟᱱ ᱯᱮ ᱧᱮᱞ ᱧᱟᱢ ᱮᱫᱟ, ᱚᱸᱰᱮ ᱫᱚᱧ ᱛᱤᱸᱜᱩ ᱟᱠᱟᱱᱟ᱾ ᱟᱨ ᱥᱟᱶ ᱥᱟᱶᱛᱮ ᱟᱭᱢᱟ ᱠᱤᱪᱷᱩ ᱠᱚᱠᱚ ᱩᱱᱠᱩ ᱦᱚᱸᱠᱚ ᱟᱹᱠᱷᱨᱤᱧ ᱮᱫᱟ ᱚᱸᱰᱮ, ᱵᱟᱦᱟ ᱠᱚ ᱵᱟᱝ ᱯᱷᱤᱱᱟ ᱯᱩᱰ ᱠᱚ ᱵᱟᱝ ᱟᱭᱢᱟ ᱠᱤᱪᱷᱩ᱾ ᱟᱫᱚ ᱱᱚᱣᱟ ᱥᱟᱢᱱᱮ ᱨᱮᱜᱮ ᱛᱤᱸᱜᱩ ᱠᱟᱱᱟ, ᱚᱸᱰᱮ ᱠᱷᱚᱡ ᱜᱮ ᱵᱷᱤᱰᱤᱭᱳ ᱫᱚ ᱥᱩᱴ ᱦᱩᱭᱩᱜ ᱠᱟᱱᱟ᱾ ᱟᱨ ᱢᱮᱱ ᱨᱳᱰ ᱫᱚ ᱛᱷᱚᱲᱟ ᱱᱚᱸᱰᱮ ᱠᱷᱚᱡ ᱥᱟᱺᱜᱤᱧ ᱧᱚᱜ ᱪᱟᱞᱟᱜ ᱦᱩᱭᱩᱜᱼᱟ, ᱚᱱᱟ ᱫᱚ ᱞᱳᱠᱟᱞ ᱰᱟᱦᱟᱨ ᱠᱟᱱᱟ᱾ ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱫᱚ ᱟᱹᱰᱤ ᱟᱭᱢᱟ ᱠᱤᱪᱷᱩ ᱫᱚ ᱵᱟᱝ ᱧᱮᱞᱚᱜᱼᱟ, ᱪᱮᱫᱟᱜ ᱵᱟᱝ ᱥᱟᱺᱜᱤᱧ ᱥᱮᱫ ᱵᱟᱝ ᱪᱟᱞᱟᱣ ᱦᱩᱭ ᱠᱟᱱᱟ, ᱵᱟᱝ ᱵᱮᱱᱟᱣ ᱦᱩᱭ ᱠᱟᱱᱟ᱾ ᱟᱫᱚ ᱱᱤᱝᱠᱟ ᱜᱮ ᱵᱷᱤᱰᱤᱭᱳ ᱫᱚ ᱛᱮᱭᱟᱨᱚᱜᱼᱟ, ᱪᱮᱫᱟᱜ ᱵᱟᱝ ᱠᱟᱹᱢᱤ ᱥᱚᱢᱚᱭ ᱠᱚᱦᱚᱸ ᱵᱟᱝ ᱧᱟᱢᱚᱜ ᱠᱟᱱᱟ ᱟᱹᱰᱤ ᱜᱟᱱ ᱦᱚᱸ᱾ ᱟᱨ ᱤᱧᱟᱹᱜ ᱡᱩᱢᱟᱹ ᱵᱞᱚᱜ ᱨᱮᱫᱚ ᱱᱚᱝᱠᱟ ᱡᱚᱯᱲᱟᱣ ᱛᱟᱦᱮᱸ ᱠᱟᱛᱮ ᱫᱚ ᱱᱤᱭᱟᱹ ᱜᱮ ᱧᱮᱞᱚᱜᱼᱟ, ᱪᱮᱫᱟᱜ ᱵᱟᱝ ᱟᱯᱱᱟᱨ ᱵᱞᱚᱜ ᱵᱮᱱᱟᱣ ᱞᱮᱠᱷᱟᱱ ᱫᱚ ᱵᱷᱟᱜᱮ ᱡᱟᱭᱜᱟ ᱪᱟᱞᱟᱜ ᱦᱩᱭᱩᱜᱼᱟ, ᱵᱷᱟᱜᱮ ᱢᱟᱹᱥᱤ ᱵᱷᱟᱜᱮ ᱡᱤᱱᱤᱥ ᱥᱩᱴᱤᱝ ᱦᱩᱭᱩᱜᱼᱟ᱾ ᱟᱫᱚ ᱚᱱᱟ ᱥᱚᱢᱚᱭ ᱚᱠᱛᱚ ᱜᱮ ᱵᱟᱝ ᱧᱟᱢᱚᱜ ᱠᱟᱱ᱾ ᱤᱱᱟᱹ ᱠᱚᱜᱮ ᱚᱸᱰᱮ ᱫᱚ ᱵᱟᱥ ᱥᱴᱮᱱᱰ ᱠᱚ ᱢᱮᱛᱟᱜ ᱠᱟᱱᱟ, ᱵᱟᱥ ᱥᱴᱮᱱᱰ ᱨᱮ ᱛᱤᱸᱜᱩ ᱦᱩᱭ ᱠᱟᱱᱟ᱾ ᱤᱧ ᱛᱟᱭᱚᱢ ᱨᱮ ᱚᱸᱰᱮ ᱯᱳᱥᱴᱟᱨ ᱯᱮ ᱧᱮᱞ ᱧᱟᱢ ᱮᱫᱟ, ᱱᱚᱣᱟ ᱫᱚ ᱯᱷᱮᱥᱵᱩᱠ, ᱤᱭᱩᱴᱩᱵᱽ, ᱴᱩᱭᱴᱟᱨ, ᱱᱚᱣᱟ ᱠᱚ ᱯᱳᱥᱴᱟᱨ ᱢᱟᱱᱮ ᱠᱚ ᱴᱟᱸᱜᱟᱣ ᱠᱟᱜᱼᱟ᱾ ᱟᱨ ᱱᱚᱸᱰᱮ ᱫᱩᱲᱩᱵ ᱦᱩᱭ ᱠᱟᱱᱟ, ᱱᱚᱣᱟ ᱫᱚ ᱵᱟᱥ ᱥᱴᱮᱱᱰ ᱠᱟᱱᱟ᱾ ᱟᱨ ᱱᱚᱸᱰᱮ ᱡᱤᱨᱟᱹᱣ ᱦᱩᱭ ᱠᱟᱱᱟ᱾ ᱟᱫᱚ ᱵᱟᱥ ᱥᱟᱵ ᱠᱟᱛᱮ ᱪᱟᱞᱟᱜ ᱦᱩᱭᱩᱜᱼᱟ ᱛᱷᱚᱲᱟ ᱥᱟᱺᱜᱤᱧ ᱥᱮᱫ ᱦᱟᱸᱜ, ᱜᱚᱴᱟᱜ ᱠᱟᱱᱟ ᱵᱚᱞᱮ᱾ ᱟᱫᱚ ᱴᱟᱭᱤᱢ ᱧᱟᱢᱚᱜ ᱠᱷᱟᱱ ᱫᱚ ᱛᱤᱦᱤᱧ ᱫᱚ ᱯᱟᱥᱮᱡ ᱪᱟᱞᱟᱣ ᱫᱚ ᱵᱟᱝ ᱪᱟᱞᱟᱜᱼᱟ, ᱪᱮᱫᱟᱜ ᱵᱟᱝ ᱵᱟᱥ ᱦᱚᱸ ᱵᱟᱝ ᱦᱤᱡᱩᱜ ᱠᱟᱱᱟ, ᱟᱹᱰᱤ ᱞᱮᱴ ᱥᱚᱢᱚᱭ ᱦᱚᱸ ᱦᱩᱭᱱᱟ᱾ ᱟᱫᱚ ᱡᱟᱠ ᱜᱮ, ᱪᱟᱞᱟᱣ ᱨᱮᱦᱚᱸ ᱵᱟᱝ ᱪᱟᱞᱟᱣ ᱨᱮᱦᱚᱸ ᱪᱮᱫ ᱮᱢ ᱢᱮᱱᱟ᱾ ᱟᱫᱚ ᱛᱤᱦᱤᱧ ᱫᱚ ᱯᱟᱥᱮᱡ ᱱᱤᱭᱟᱹ ᱠᱚ ᱴᱚᱯᱤᱠ ᱤᱧ ᱧᱮᱞ ᱦᱚᱪᱚ ᱫᱟᱲᱮᱭᱟᱵᱚᱱᱟ᱾ ᱵᱞᱚᱜ ᱦᱚᱸ ᱟᱹᱰᱤ ᱵᱟᱹᱲᱛᱤ ᱫᱚ ᱵᱟᱹᱧ ᱵᱮᱱᱟᱣ ᱫᱟᱲᱮᱭᱟᱜᱼᱟ, ᱪᱮᱫᱟᱜ ᱵᱟᱝ ᱪᱟᱞᱟᱜ ᱥᱚᱢᱚᱭ ᱦᱚᱸ ᱵᱟᱝ ᱧᱟᱢ ᱞᱮᱱᱟ ᱟᱨ ᱵᱟᱥ ᱠᱚᱦᱚᱸ ᱛᱟᱺᱜᱤ ᱛᱟᱲᱟᱜ ᱨᱤᱧ ᱛᱟᱦᱮᱸᱭᱮᱱᱟ, ᱟᱹᱰᱤ ᱴᱟᱭᱤᱢ ᱦᱚᱸ ᱵᱤᱞᱚᱢ ᱮᱱᱟ, ᱴᱟᱭᱤᱢ ᱦᱚᱸ ᱞᱮᱴ ᱮᱱᱟ, ᱯᱟᱥᱮᱡ ᱵᱟᱝ ᱦᱤᱡᱩᱜᱼᱟ᱾ ᱟᱨ ᱵᱟᱥ ᱤᱭᱟᱹ ᱞᱮᱱᱠᱷᱟᱱ ᱟᱯᱱᱟᱨ ᱴᱟᱭᱤᱢ ᱦᱚᱸ ᱚᱠᱛᱚ ᱦᱚᱸ ᱪᱟᱵᱟᱜ ᱠᱟᱱᱟ, ᱧᱤᱫᱟᱹ ᱥᱮᱫ ᱦᱤᱡᱩᱜ ᱠᱟᱱᱟ᱾ ᱟᱫᱚ ᱟᱹᱰᱤ ᱢᱟᱨᱟᱝ ᱥᱚᱢᱚᱭ ᱢᱟ ᱟᱯᱱᱟᱨ ᱦᱚᱸ ᱵᱟᱝ ᱧᱟᱢᱚᱜ ᱠᱟᱱ, ᱚᱱᱠᱟ ᱢᱤᱫ ᱜᱷᱟᱹᱲᱤ ᱥᱚᱢᱚᱭ ᱨᱮᱜᱮ ᱥᱩᱴ ᱦᱩᱭᱩᱜ ᱠᱟᱱᱟ᱾ ᱟᱫᱚ ᱛᱤᱦᱤᱧ ᱫᱚ ᱯᱟᱥᱮᱡ ᱵᱟᱝ ᱪᱟᱞᱟᱜᱼᱟ, ᱵᱟᱥ ᱨᱮᱦᱚᱸ ᱵᱟᱝ ᱦᱤᱡᱩᱜ ᱠᱟᱱᱟ᱾ ᱟᱨ ᱦᱚᱸᱜᱼᱚ ᱱᱟ ᱫᱚᱯᱮ ᱧᱮᱞ ᱧᱟᱢ ᱮᱫᱟ, ᱱᱚᱣᱟ ᱫᱚ ᱱᱚᱣᱟ ᱫᱚ ᱫᱚᱠᱟᱱ ᱨᱮᱱᱟᱜ ᱤᱭᱟᱹ ᱠᱟᱱᱟ, ᱚᱸᱰᱮ ᱫᱚᱠᱟᱱ ᱨᱮᱱᱟᱜ ᱤᱭᱟᱹ ᱠᱚ ᱯᱮᱠ ᱠᱟᱜᱼᱟ᱾ ᱟᱨ ᱱᱚᱣᱟ ᱫᱚ ᱫᱚᱠᱟᱱ ᱚᱲᱟᱜ ᱠᱟᱱᱟ, ᱴᱷᱮᱞᱟᱣ ᱜᱟᱹᱰᱤ ᱠᱟᱱᱟ, ᱴᱷᱮᱞᱟᱣ ᱜᱟᱹᱰᱤ ᱛᱮ ᱫᱚᱠᱟᱱ ᱠᱚ ᱪᱟᱞᱟᱣᱟ᱾ ᱫᱚᱠᱟᱱ ᱨᱮᱱᱟᱜ ᱯᱷᱳᱴᱳ ᱧᱮᱞᱚᱜ ᱠᱟᱱᱟ, ᱦᱚᱸᱜᱼᱚᱭ ᱚᱸᱰᱮ ᱯᱮ ᱧᱮᱞ ᱧᱟᱢ ᱮᱫᱟ, ᱚᱱᱟ ᱢᱟᱹᱨᱤᱪ ᱟᱨ ᱞᱤᱢᱵᱩ ᱠᱚ ᱛᱚᱞ ᱠᱟᱜᱼᱟ᱾ ᱱᱚᱛᱮ ᱫᱚ ᱡᱚᱛᱚ ᱦᱚᱲ ᱫᱚᱠᱟᱱ ᱨᱮ ᱱᱚᱣᱟ ᱛᱟᱦᱮᱱᱟ᱾ ᱟᱯᱱᱟᱨ ᱡᱟᱦᱟᱱᱟᱜ ᱜᱮ ᱵᱮᱵᱽᱥᱟᱢ ᱮᱦᱚᱵ ᱞᱮᱠᱷᱟᱡ ᱱᱚᱣᱟ ᱠᱚ ᱛᱚᱞ ᱠᱟᱜᱼᱟ᱾ ᱚᱱᱟ ᱚᱲᱟᱜ ᱛᱟᱭᱱᱚᱢ ᱨᱮ ᱦᱮᱡ ᱦᱩᱭ ᱠᱟᱱᱟ, ᱟᱫᱚ ᱦᱳᱴᱮᱞ ᱨᱮᱱᱟᱜ ᱠᱷᱟᱱᱩ ᱠᱟᱱᱟ᱾ ᱦᱳᱴᱮᱞ ᱨᱮᱱᱟᱜ ᱯᱚᱨᱫᱟ ᱯᱮ ᱧᱮᱞ ᱧᱟᱢ ᱮᱫᱟ, ᱚᱱᱮ ᱦᱳᱴᱮᱞ ᱨᱮᱱᱟᱜ ᱯᱚᱨᱫᱟ ᱠᱟᱱᱟ ᱱᱚᱣᱟ ᱫᱚ᱾ ᱱᱚᱣᱟ ᱟᱲᱮ ᱛᱮ ᱜᱮ ᱫᱟᱬᱟ ᱵᱟᱲᱟᱭ ᱦᱩᱭᱩᱜ ᱠᱟᱱᱟ, ᱵᱟᱥ ᱫᱚ ᱵᱟᱝ ᱦᱮᱡ ᱞᱮᱱᱟ᱾ ᱟᱫᱚ ᱱᱤᱭᱟᱹ ᱠᱚᱨᱮ ᱠᱷᱚᱱ ᱛᱮᱦᱮᱧ ᱫᱚ ᱵᱷᱤᱰᱤᱭᱳ ᱫᱚ ᱢᱩᱪᱟᱹᱫ ᱦᱩᱭᱩᱜᱼᱟ᱾ ᱱᱟᱯᱟᱭᱚᱜ ᱠᱟᱱᱟ ᱥᱮ ᱵᱟᱝ? ᱥᱟᱺᱜᱤᱧ ᱴᱷᱟᱶ ᱪᱟᱞᱟᱜ ᱞᱟᱹᱜᱤᱫ ᱢᱟ ᱫᱟᱬᱟᱱ ᱠᱚ ᱥᱚᱢᱚᱭ ᱵᱟᱝ ᱧᱟᱢᱚᱜ ᱠᱟᱱ᱾ ᱱᱤᱭᱟᱹ ᱠᱚᱨᱮ ᱜᱮ ᱛᱮᱦᱮᱧ ᱫᱚ ᱵᱮᱱᱟᱣ ᱦᱩᱭᱩᱜ ᱠᱟᱱᱟ, ᱵᱮᱱᱟᱣ ᱦᱩᱭᱩᱜ ᱠᱟᱱᱟ, ᱟᱯᱞᱳᱰ ᱦᱩᱭᱩᱜᱼᱟ᱾ ᱟᱪᱪᱷᱟ, ᱱᱮᱠᱥᱴ ᱴᱟᱭᱤᱢ ᱱᱟᱯᱟᱭ ᱡᱟᱭᱜᱟ ᱪᱟᱞᱟᱜ ᱨᱮᱱᱟᱜ ᱠᱳᱥᱤᱥ ᱦᱩᱭᱩᱜᱼᱟ᱾ ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱪᱮᱫᱟᱜ ᱵᱟᱝ, ᱤᱧ ᱦᱚᱸ ᱪᱮᱥᱴᱟ ᱨᱮᱜᱮ ᱢᱤᱱᱟᱹᱧᱟ᱾ ᱤᱧ ᱫᱚ ᱵᱟᱝ ᱪᱟᱞᱟᱣ ᱞᱮᱱᱟ, ᱵᱟᱹᱧ ᱪᱟᱞᱟᱣ ᱫᱟᱲᱮᱭᱟᱜᱼᱟ᱾ ᱤᱧ ᱦᱚᱸ ᱟᱹᱰᱤ ᱟᱭᱢᱟ ᱪᱮᱥᱴᱟ ᱨᱮᱜᱮ ᱢᱤᱱᱟᱹᱧᱟ ᱡᱮ ᱱᱟᱯᱟᱭ ᱱᱟᱯᱟᱭ ᱵᱞᱚᱜ ᱵᱮᱱᱟᱣ ᱦᱩᱭᱩᱜᱼᱟ ᱢᱮᱱᱛᱮ ᱟᱨ ᱥᱩᱴ ᱦᱩᱭᱩᱜᱼᱟ᱾ ᱟᱫᱚ ᱡᱟᱠ ᱜᱮ, ᱟᱯᱮ ᱛᱟᱺᱜᱤ ᱛᱟᱲᱟᱜ ᱛᱟᱦᱮᱱ ᱯᱮ ᱟᱨ ᱠᱚᱭᱮᱠ ᱫᱤᱱ ᱥᱚᱢᱚᱭ᱾ ᱟᱫᱚ ᱵᱞᱚᱜ ᱵᱮᱱᱟᱣ ᱨᱮᱱᱟᱜ ᱱᱟᱣᱟ ᱱᱟᱣᱟ ᱢᱤᱫᱴᱮᱡ, ᱱᱚᱣᱟ ᱨᱮᱱᱟᱜ ᱟᱭᱢᱟ ᱡᱚᱜᱟᱲ ᱞᱟᱜᱟᱜᱼᱟ, ᱡᱚᱜᱟᱲ ᱠᱚ ᱛᱷᱚᱲᱟ ᱚᱰᱟᱨ ᱦᱩᱭ ᱠᱟᱱᱟ, ᱡᱚᱜᱟᱲ ᱱᱟᱢᱵᱟᱨ ᱦᱮᱡ ᱞᱮᱱ ᱜᱮ᱾ ᱟᱫᱚ ᱟᱯᱮ ᱛᱟᱺᱜᱤ ᱨᱮ ᱛᱟᱦᱮᱱ ᱯᱮ, ᱱᱟᱯᱟᱭ ᱫᱷᱟᱹᱨᱛᱤ ᱡᱟᱛᱮ ᱦᱩᱭᱩᱜ ᱢᱟ ᱛᱟᱵᱚᱱ ᱢᱟ᱾ ᱟᱫᱚ ᱯᱮ ᱵᱩᱡᱷᱟᱹᱣᱮᱫ ᱠᱟᱱ ᱜᱮᱭᱟ ᱟᱯᱱᱟᱨ ᱦᱚᱸ, ᱱᱟᱣᱟ ᱱᱟᱣᱟ ᱵᱞᱚᱜᱟᱨ, ᱩᱱᱟᱹᱜ ᱱᱟᱯᱟᱭ ᱫᱚ ᱵᱟᱝ ᱦᱩᱭᱩᱜ ᱠᱟᱱᱟ ᱯᱟᱥᱮᱡ᱾ ᱟᱫᱚ ᱥᱩᱴ ᱠᱚᱦᱚᱸ ᱪᱮᱫ ᱦᱩᱭᱩᱜᱼᱟ, ᱟᱨ ᱪᱮᱫᱚᱜᱼᱟ ᱵᱟᱝ, ᱦᱚᱲ ᱧᱮᱞ ᱛᱮᱜᱮ ᱱᱚᱣᱟ ᱦᱚᱸ ᱵᱮᱱᱟᱣ ᱮᱦᱚᱵ ᱦᱩᱭ ᱠᱟᱱᱟ᱾ ᱟᱫᱚ ᱵᱟᱹᱭ ᱵᱟᱹᱭ ᱛᱮ ᱵᱟᱝ ᱱᱟᱯᱟᱭᱚᱜ ᱜᱮᱭᱟ ᱦᱟᱸᱜ᱾ ᱟᱫᱚ ᱡᱚᱯᱲᱟᱣ ᱛᱟᱦᱮᱱ ᱛᱟᱵᱚᱱ ᱯᱮ, ᱯᱚᱨᱚᱵᱚᱨᱛᱤ ᱨᱮ ᱱᱟᱯᱟᱭ ᱦᱤᱡᱩᱜ ᱨᱮᱱᱟᱜ ᱤᱧ ᱦᱚᱸ ᱪᱮᱥᱴᱟ ᱨᱮ ᱢᱤᱱᱟᱹᱧᱟ᱾ ᱟᱯᱮ ᱴᱷᱮᱱ ᱜᱚᱲᱚ ᱫᱟᱲᱮᱧ ᱠᱷᱚᱡᱚᱜ ᱠᱟᱱᱟ ᱤᱧ ᱦᱚᱸ᱾ ᱛᱚᱵᱮ ᱟᱯᱮ ᱠᱩᱥᱤ ᱥᱚᱢᱚᱭ ᱢᱮᱱᱟᱜ ᱠᱷᱟᱡ ᱫᱚ ᱞᱟᱭᱤᱠ, ᱠᱚᱢᱮᱱᱴ, ᱥᱮᱭᱟᱨ ᱠᱚᱫᱚ ᱟᱞᱚ ᱯᱮ ᱦᱤᱲᱤᱧ ᱛᱟᱵᱚᱱ ᱢᱟ᱾ ᱛᱚᱵᱮ ᱤᱧ ᱟᱯᱮ ᱞᱟᱹᱜᱤᱫ ᱡᱮᱥᱴ ᱴᱟᱭᱤᱢ ᱨᱮ ᱱᱟᱯᱟᱭ ᱱᱟᱯᱟᱭ ᱵᱷᱤᱰᱤᱭᱳ ᱛᱮᱭᱟᱨ ᱨᱮᱱᱟᱜ ᱜᱚᱴᱟ ᱥᱟᱹᱨᱤ ᱤᱧ ᱥᱟᱞᱟ ᱜᱚᱴᱟᱭ ᱛᱟᱦᱮᱱᱟ᱾ ᱵᱟᱭ᱾ ᱡᱚᱭ ᱦᱤᱱᱫ, ᱡᱚᱭ ᱥᱟᱱᱛᱟᱞᱤ, ᱡᱚᱭ ᱵᱷᱟᱨᱚᱛ᱾